ଆଦିବାସୀମାନଙ୍କ ଜମି ଉପରେ ଅତ୍ୟାଚାର ଚଳିବ ନାହିଁ। ଯଦି ଚଳିବ, ନିଆଁ ଲଢ଼ିବ। ଯଦି ଚଳିବ, ନିଆଁ ଲାଗିବ। ଯଦି ଚଳିବ, ନିଆଁ ଲାଗିବ। ଯଦି ଚଳିବ, ଲଢ଼େଇ ହେବ, ହେବ। ଯଦି ଚଳିବ, ଆଦିବାସୀ ଲଢ଼ବେ। ରୁଣ୍ଡା କମ୍ପାନୀ ଗୋ ବ୍ୟାକ୍। ରୁଣ୍ଡା ଗୁଣ୍ଡା ସାବଧାନ ରୁହ। ଆଦିବାସୀମାନଙ୍କ ଜମି ଉପରେ ଶିଳ୍ପ ପ୍ରତିଷ୍ଠା ବନ୍ଦ କର। ଆଦିବାସୀମାନଙ୍କ ଜମି ଉପରେ ଶିଳ୍ପ ପ୍ରତିଷ୍ଠା ବନ୍ଦ କର। ଆଦିବାସୀମାନଙ୍କ ଜମି ଉପରେ ଶିଳ୍ପ ପ୍ରତିଷ୍ଠା ବନ୍ଦ କର। ରୁଣ୍ଡା କମ୍ପାନୀ ଗୋ ବ୍ୟାକ୍। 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 ଆଦିବାସୀମାନଙ୍କ ଜମି ଉପରେ ଶିଳ୍ପ ପ୍ରତିଷ୍ଠା ବନ୍ଦ କର। ଆଦିବାସୀମାନଙ୍କର ଜମି ଉପରେ ଶିଳ୍ପ ପ୍ରତିଷ୍ଠା ବନ୍ଦ କର। ଆଦିବାସୀମାନଙ୍କର ଜମି ଉପରେ ଶିଳ୍ପ ପ୍ରତିଷ୍ଠା ବନ୍ଦ କର। ଧନୁ ଟୁଡୁ ହାୟ ହାୟ। ଧନୁ ଟୁଡୁ ହାୟ ହାୟ। ଜମିର ତଳ ଧନୁ ଟୁଡୁ ହାୟ ହାୟ। ଜମିର ତଳ ଧନୁ ଟୁଡୁ ହାୟ ହାୟ। ଜମିର ତଳ ଲବ ମାଝୀ ହାୟ ହାୟ। ଜମିର ତଳ ଲବ ମାଝୀ ହାୟ ହାୟ। ଜମିର ତଳ ଦଲିଲ ନାୟକ ହାୟ ହାୟ। ଜମିର ତଳ ଲବ ମାଝୀ ହାୟ ହାୟ। ରୁଣ୍ଡା କମ୍ପାନୀ ଗୋ ବ୍ୟାକ୍। ରୁଣ୍ଡା କମ୍ପାନୀ ଗୋ ବ୍ୟାକ୍। ରୁଣ୍ଡା କମ୍ପାନୀ ଗୋ ବ୍ୟାକ୍। ରୁଣ୍ଡା company go back. Go back, go back. Go back, go back. ᱱᱚᱛᱮ ᱛᱟᱠᱟᱣ ᱯᱮ ᱥᱮ᱾ ᱪᱟᱞᱟᱜ ᱢᱮ, ᱪᱟᱞᱟᱜ ᱢᱮ᱾ ᱜᱟᱹᱰᱤ ᱛᱟᱦᱮᱸ ᱠᱟᱱ ᱫᱚ, ᱚᱱᱟ ᱞᱟᱴᱷᱤ ᱪᱟᱨᱡᱽ ᱮᱢ ᱠᱮᱭᱟ᱾ ᱡᱩᱫᱤ ᱦᱩᱱᱟᱹᱝ ᱟᱞᱮ ᱟᱹᱫᱤᱵᱟᱹᱥᱤ ᱦᱚᱲ ᱠᱚ ᱡᱟᱦᱟᱸ ᱛᱤᱱᱟᱹᱜ ᱟᱭᱳ ᱦᱚᱲ ᱠᱚ, ᱵᱟᱵᱟ ᱦᱚᱲ ᱠᱚᱠᱚ ᱛᱟᱦᱮᱸ ᱠᱟᱱᱟ, ᱟᱠᱚ ᱦᱚᱸ ᱡᱩᱫᱤ ᱠᱚ ᱪᱟᱦᱟᱣ ᱞᱮᱠᱷᱟᱱ ᱫᱚ ᱤᱱᱟᱹ ᱴᱟᱭᱤᱢ ᱨᱮ ᱟᱠᱚ ᱦᱚᱸ ᱦᱩᱱᱟᱹᱝ ᱟᱠᱚ ᱪᱮᱛᱟᱱ ᱨᱮ ᱢᱟᱨᱯᱤᱴ ᱠᱚ ᱮᱦᱚᱵ ᱫᱟᱲᱮᱭᱟᱜ ᱜᱮᱭᱟ ᱦᱩᱱᱟᱹᱝ, ᱠᱤᱱᱛᱩ ᱟᱠᱚ ᱟᱭᱤᱱ ᱟᱠᱚᱣᱟᱜ ᱛᱤ ᱛᱮ ᱵᱟᱠᱚ ᱤᱫᱤ ᱞᱮᱜᱼᱟ᱾ ᱚᱱᱟ ᱢᱮᱱᱛᱮ ᱟᱞᱮ ᱥᱟᱱᱛᱟᱲ ᱦᱚᱲ ᱫᱚ, ᱟᱵᱚ ᱟᱹᱫᱤᱵᱟᱹᱥᱤ ᱦᱚᱲ ᱫᱚ ᱫᱩᱨᱵᱚᱞ ᱫᱚ ᱟᱞᱚ ᱠᱚ ᱵᱷᱟᱹᱵᱤ ᱵᱚᱱᱟ ᱥᱚᱨᱠᱟᱨ᱾ ᱟᱞᱮ ᱦᱚᱸᱞᱮ ᱫᱟᱲᱮᱭᱟᱜ ᱠᱷᱟᱱ ᱫᱚ ᱟᱞᱮ ᱦᱚᱸ ᱟᱠᱚ ᱪᱮᱛᱟᱱ ᱨᱮ ᱱᱚᱝᱠᱟ ᱜᱮ ᱚᱛᱛᱟᱪᱟᱨ ᱞᱮ ᱪᱟᱹᱞᱩ ᱫᱟᱲᱮᱭᱟᱜ ᱜᱮᱭᱟ, ᱢᱟᱱᱮ ᱫᱟᱞ ᱛᱚᱞ ᱞᱮ ᱨᱟᱠᱟᱵ ᱫᱟᱲᱮᱭᱟᱜ ᱜᱮᱭᱟ᱾ ᱛᱚ ᱡᱟᱦᱟᱸ ᱴᱷᱟᱶ ᱨᱮ ᱱᱚᱣᱟ ᱯᱚᱨᱤᱥᱮᱵᱟ ᱦᱩᱭᱩᱜ ᱠᱟᱱ ᱛᱟᱦᱮᱸᱫ ᱟᱨ ᱡᱟᱦᱟᱸᱭ ᱠᱚᱨᱟᱣᱮᱫ ᱛᱟᱦᱮᱸᱫ, ᱢᱮᱱᱠᱷᱟᱱ ᱩᱱᱤ ᱦᱚᱸ ᱛᱚ ᱟᱵᱚ ᱥᱟᱱᱛᱟᱲ ᱵᱚᱭᱦᱟ ᱜᱮ, ᱡᱟᱦᱟᱸᱭ ᱵᱤᱰᱤᱳ ᱞᱮᱠᱟᱛᱮ ᱛᱟᱦᱮᱸ ᱠᱟᱱᱟ ᱫᱷᱟᱹᱱᱟᱹᱭ ᱴᱩᱰᱩ᱾ ᱢᱮᱱᱠᱷᱟᱱ ᱫᱷᱟᱹᱱᱟᱹᱭ ᱴᱩᱰᱩ ᱩᱭᱦᱟᱹᱨᱚᱜ ᱠᱟᱱᱟ ᱠᱟᱛᱷᱟ ᱱᱚᱰᱮ ᱟᱵᱚᱣᱟᱜ ᱟᱹᱫᱤᱵᱟᱹᱥᱤ ᱠᱚ ᱞᱟᱹᱜᱤᱫ ᱵᱷᱟᱹᱞᱟᱹᱭ ᱞᱟᱹᱜᱤᱫ ᱜᱮ ᱱᱚᱣᱟ ᱯᱞᱟᱱᱴ ᱵᱮᱱᱟᱣ ᱞᱟᱹᱜᱤᱫ ᱛᱮ ᱨᱤᱠᱟᱹᱭᱮᱫᱼᱟ᱾ ᱢᱮᱱᱠᱷᱟᱱ ᱛᱮᱦᱮᱧ ᱫᱷᱟᱹᱱᱟᱹᱭ ᱴᱩᱰᱩ ᱜᱮ ᱛᱮᱦᱮᱧ ᱟᱹᱫᱤᱵᱟᱹᱥᱤ ᱠᱚ ᱫᱟᱞ ᱦᱚᱪᱚ ᱨᱮᱭᱟᱜ ᱢᱤᱫᱴᱟᱝ ᱯᱨᱚᱯᱳᱡᱟᱞ ᱮ ᱪᱟᱹᱞᱩ ᱠᱮᱫᱟ᱾ ᱢᱮᱱᱠᱷᱟᱱ ᱪᱮᱫ ᱵᱤᱱ ᱢᱮᱱᱟ, ᱛᱮᱦᱮᱧ ᱩᱱᱤ ᱟᱵᱚ ᱟᱹᱫᱤᱵᱟᱹᱥᱤ ᱠᱟᱱ ᱜᱮᱭᱟ? ᱩᱱᱤ ᱟᱹᱫᱤᱵᱟᱹᱥᱤ ᱧᱩᱛᱩᱢ ᱛᱮ ᱡᱩᱫᱤ ᱟᱹᱫᱤᱵᱟᱹᱥᱤ ᱡᱟᱹᱛᱤ ᱨᱤᱱᱤᱡ ᱜᱟᱸᱰᱟᱨ ᱠᱟᱱᱟᱭ, ᱩᱱᱤ ᱫᱚ ᱥᱟᱱᱛᱟᱲ ᱦᱚᱯᱚᱱ ᱦᱩᱭ ᱠᱚᱜ ᱠᱷᱟᱱ ᱩᱱᱤ ᱥᱟᱱᱛᱟᱲ ᱦᱚᱯᱚᱱᱟᱜ ᱵᱷᱟᱹᱞᱟᱹᱭ ᱜᱮ ᱩᱭᱦᱟᱹᱨᱟᱭ᱾ ᱥᱟᱱᱛᱟᱲ ᱦᱚᱯᱚᱱᱟᱜ ᱵᱤᱱᱟᱥ ᱮ ᱩᱭᱦᱟᱹᱨᱮᱜᱼᱟ ᱱᱩᱭ ᱫᱚ᱾ ᱡᱟᱦᱟᱸ ᱞᱮᱠᱟ ᱟᱡ ᱢᱤᱫᱴᱤᱡ ᱫᱚ ᱫᱤᱠᱩ ᱯᱩᱥᱤ ᱞᱤᱰᱟᱨ ᱠᱟᱱᱟᱭ, ᱫᱤᱠᱩ ᱯᱩᱥᱤ ᱪᱟᱢᱪᱟ ᱠᱟᱱᱟᱭ᱾ ᱟᱡ ᱪᱮᱫ ᱵᱮᱥ ᱮ ᱢᱮᱱᱮᱜᱼᱟ, ᱪᱮᱫ ᱵᱟᱭ ᱢᱮᱱᱮᱜᱼᱟ, ᱟᱡ ᱦᱚᱸ ᱪᱮᱫ ᱵᱟᱭ ᱴᱷᱤᱠᱟᱹ ᱫᱟᱲᱮᱭᱟᱜ ᱠᱟᱱᱟ᱾ ᱱᱩᱭ ᱫᱚ ᱢᱮᱱ ᱞᱮᱠᱷᱟᱱ ᱫᱤᱠᱩ ᱯᱩᱥᱤᱭᱟᱜ ᱯᱩᱭᱥᱟᱹᱭ ᱡᱚᱢ ᱟᱠᱟᱫᱼᱟ᱾ ᱥᱚᱛᱚ ᱠᱟᱛᱷᱟ ᱜᱮᱞᱮ ᱢᱮᱱᱟ, ᱡᱩᱫᱤ ᱚᱱᱟ ᱢᱤᱫᱴᱤᱡ ᱟᱹᱫᱤᱵᱟᱹᱥᱤ ᱦᱩᱱᱟᱹᱝ ᱮ ᱩᱭᱦᱟᱹᱨᱟ, ᱟᱞᱮ ᱟᱹᱫᱤᱵᱟᱹᱥᱤ ᱠᱟᱱᱟ ᱠᱚ, ᱟᱞᱮ ᱦᱚᱲ ᱫᱚ ᱤᱧ ᱜᱤᱧ ᱫᱩᱜ ᱠᱚᱣᱟ᱾ ᱱᱤᱛᱚᱜ ᱢᱟᱨᱟᱝ ᱢᱟᱨᱟᱝ ᱯᱚᱫᱚᱵᱤ ᱨᱮ ᱡᱚᱛᱚ ᱥᱟᱱᱛᱟᱲ ᱦᱚᱲ ᱢᱮᱱᱟᱜ ᱟᱠᱟᱫ ᱠᱚᱣᱟ, ᱚᱠᱚᱭ ᱵᱟᱹᱱᱩᱜ ᱮᱭᱟ? ᱡᱚᱛᱚ ᱢᱮᱱᱟᱜ ᱟᱠᱟᱫᱮᱭᱟ᱾ ᱢᱳᱦᱚᱱ ᱢᱟᱹᱡᱷᱤ ᱦᱚᱸ ᱢᱮᱱᱟᱜ ᱟᱠᱟᱫᱮᱭᱟ, ᱫᱨᱚᱯᱚᱫᱤ ᱢᱩᱨᱢᱩ ᱨᱟᱥᱴᱨᱚᱯᱚᱛᱤ ᱩᱱ ᱢᱟᱨᱟᱝ ᱢᱟᱹᱡᱷᱤ ᱨᱮ ᱫᱩᱲᱩᱵ ᱟᱠᱟᱱᱟᱭ, ᱩᱱᱤ ᱦᱚᱸ ᱢᱟᱨᱟᱝ ᱢᱟᱹᱡᱷᱤ ᱨᱮ ᱫᱩᱲᱩᱵ ᱟᱠᱟᱱᱟᱭ, ᱩᱱᱤ ᱦᱚᱸ ᱢᱤᱫᱴᱮᱱ ᱟᱹᱫᱤᱵᱟᱹᱥᱤ ᱠᱟᱱᱟᱭ᱾ ᱠᱟᱛᱷᱟ ᱠᱟᱱᱟ ᱱᱤᱛᱚᱜ ᱱᱚᱣᱟ ᱡᱟᱦᱟᱸ ᱮᱨᱤᱭᱟ ᱨᱮ ᱯᱷᱮᱠᱴᱨᱤ ᱢᱮᱱᱟᱜᱼᱟ, ᱚᱸᱰᱮᱱᱤᱡ ᱵᱤᱰᱤᱳ ᱦᱚᱸ ᱱᱤᱛᱚᱜ ᱫᱷᱟᱹᱱᱟᱹᱭ ᱴᱩᱰᱩ, ᱩᱱᱤ ᱦᱚᱸ ᱥᱟᱱᱛᱟᱲ ᱠᱟᱱ ᱜᱮᱭᱟ᱾ ᱮ ᱵᱤᱰᱤᱳ ᱫᱷᱟᱹᱵᱤᱡ ᱦᱚᱸ ᱥᱟᱱᱛᱟᱲ ᱠᱟᱱᱟᱭ᱾ ᱛᱚᱦᱥᱤᱞᱫᱟᱨ ᱫᱷᱟᱹᱵᱤᱡ ᱦᱚᱸ ᱡᱟᱦᱟᱸ ᱛᱤᱱᱟᱹᱜ ᱱᱤᱛᱚᱜ ᱠᱚ ᱢᱮᱱᱟᱜ ᱟᱠᱟᱫ ᱠᱚᱣᱟ, ᱡᱚᱛᱚ ᱦᱚᱲ ᱱᱩᱠᱩ ᱴᱟᱠᱟ ᱠᱚ ᱡᱚᱢ ᱟᱠᱟᱫᱼᱟ᱾ ᱵᱟᱝᱟ ᱠᱟᱛᱷᱟ ᱫᱚ ᱵᱟᱝ ᱠᱟᱱᱟ, ᱴᱟᱠᱟ ᱠᱚ ᱡᱚᱢ ᱟᱠᱟᱫᱼᱟ᱾ ᱟᱨ ᱴᱟᱠᱟ ᱡᱚᱢ ᱠᱟᱛᱮ ᱜᱮ ᱱᱚᱝᱠᱟ ᱫᱤᱠᱩᱣᱟᱜ ᱠᱟᱛᱷᱟ ᱠᱚ ᱟᱸᱡᱚᱢ ᱠᱮᱫᱟ᱾ ᱪᱮᱫ ᱵᱤᱱ ᱢᱮᱛᱟᱭᱟ ᱛᱮᱦᱮᱧ ᱟᱵᱚ ᱟᱹᱫᱤᱵᱟᱹᱥᱤ ᱪᱮᱛᱟᱱ ᱱᱩᱱᱟᱹᱜ ᱢᱟᱨᱟᱝ ᱢᱤᱫᱴᱟᱝ ᱜᱚᱡ ᱞᱮᱠᱟᱱᱟᱜ ᱪᱤᱛᱟᱹᱨ ᱦᱩᱭᱩᱜ ᱠᱟᱱᱟ, ᱪᱮᱫ ᱵᱤᱱ ᱢᱮᱛᱟᱭᱟ? ᱟᱨ ᱪᱮᱫ ᱵᱚᱱ ᱢᱮᱱᱟ, ᱤᱧᱟᱹᱜ ᱥᱩᱢᱩᱝ ᱠᱟᱛᱷᱟ ᱫᱚ ᱵᱟᱝᱟ, ᱡᱚᱛᱚ ᱫᱤᱥᱚᱢ ᱦᱚᱲ ᱛᱮᱜᱮ ᱵᱚᱱ ᱢᱮᱱᱮᱭᱟ, ᱡᱩᱫᱤ ᱱᱩᱭ ᱱᱚᱝᱠᱟ ᱜᱮ ᱟᱵᱚ ᱡᱚᱞᱚᱱ ᱵᱚᱱᱟ, ᱱᱚᱝᱠᱟ ᱜᱮ ᱟᱵᱚ ᱥᱳᱥᱟᱱ ᱵᱚᱱᱟ ᱠᱚ ᱥᱟᱱᱛᱟᱲ ᱦᱚᱲ ᱜᱮ, ᱤᱱᱟᱹᱠᱷᱟᱱ ᱟᱵᱚ ᱫᱚ ᱡᱤᱣᱤᱫ ᱛᱮᱜᱮ ᱵᱚᱱ ᱟᱛᱟᱨᱮᱭᱟ᱾ ᱟᱞᱮ ᱮᱨᱤᱭᱟ ᱨᱮᱫᱚ ᱦᱟᱥᱟ ᱫᱚ ᱵᱟᱞᱮ ᱮᱢᱚᱜᱼᱟ᱾ ᱰᱟᱸᱰᱵᱳᱥ ᱦᱩᱭᱮᱱ, ᱠᱟᱱᱴᱟᱯᱩᱨᱤ ᱦᱩᱭᱮᱱ, ᱡᱟᱦᱟᱸ ᱮᱨᱤᱭᱟ ᱨᱮᱜᱮ ᱦᱩᱭᱩᱜᱼᱟ, ᱟᱞᱮ ᱫᱚ ᱡᱚᱛᱚ ᱜᱮᱞᱮ ᱫᱟᱹᱲ ᱵᱷᱤᱲᱟᱹᱣᱟ᱾ ᱟᱨ ᱟᱞᱮ ᱫᱚ ᱟᱞᱮᱭᱟᱜ ᱦᱟᱥᱟ ᱫᱚ ᱵᱟᱞᱮ ᱮᱢᱚᱜᱼᱟ᱾ ᱟᱨ ᱱᱚᱰᱮ ᱦᱩᱭᱱᱟ ᱠᱟᱱᱴᱟᱯᱩᱨᱤ ᱟᱹᱛᱩ ᱨᱮ, ᱯᱩᱞᱤᱥ ᱠᱚ ᱦᱩᱭᱱᱟ ᱴᱷᱤᱠ ᱜᱮ᱾ ᱟᱵᱚ ᱪᱷᱩᱴᱤ ᱦᱩᱭᱩᱜ ᱵᱚᱱᱟ, ᱵᱟᱹᱫᱽ ᱵᱟᱹᱭᱦᱟᱹᱲ ᱠᱟᱹᱢᱤ ᱟᱨ ᱮᱢᱟᱱ ᱛᱮᱢᱟᱱ ᱠᱟᱹᱢᱤ ᱠᱚ ᱪᱷᱩᱴᱤ ᱦᱩᱭᱩᱜᱼᱟ᱾ ᱚᱱᱠᱟᱱᱟᱜ ᱩᱭᱦᱟᱹᱨ ᱫᱚᱦᱚ ᱠᱟᱛᱮ ᱟᱵᱚ ᱢᱟᱲᱟᱝ ᱥᱮᱫ ᱥᱟᱯᱲᱟᱣ ᱛᱟᱦᱮᱸ ᱯᱟᱲᱟᱣ ᱵᱚᱱᱟ᱾ ᱚᱱᱟ ᱥᱟᱯᱲᱟᱣ ᱨᱮ ᱥᱟᱱᱟᱢ ᱠᱚ ᱦᱮᱸ ᱥᱟᱹᱨᱤ ᱢᱮᱱᱟᱜ ᱟᱠᱟᱫ ᱵᱚᱱᱟ ᱛᱚ? ᱟᱹᱰᱤ ᱟᱹᱰᱤ ᱥᱟᱨᱦᱟᱣ᱾ ᱱᱚᱣᱟ ᱞᱟᱹᱲᱦᱟᱹᱭ ᱛᱟᱵᱚᱱ ᱱᱚᱝᱠᱟ ᱜᱮ ᱛᱚᱸᱜᱮ ᱛᱟᱦᱮᱱ ᱢᱟ᱾ ᱟᱨ ᱟᱯᱮ ᱠᱚᱣᱟᱜ ᱜᱚᱲᱚ, ᱟᱯᱮ ᱢᱟᱹᱡᱷᱤ ᱵᱟᱵᱟ, ᱯᱟᱨᱜᱟᱱᱟ ᱵᱟᱵᱟ ᱠᱚᱣᱟᱜ ᱜᱚᱲᱚ ᱱᱚᱝᱠᱟ ᱜᱮ ᱡᱟᱭᱡᱩᱜᱽ ᱥᱟᱶᱛᱮ ᱛᱟᱦᱮᱸ ᱠᱚᱜ ᱢᱟ᱾ ᱟᱫᱚ ᱱᱚᱣᱟ ᱠᱚ ᱢᱮᱱ ᱠᱟᱛᱮ ᱜᱮ ᱟᱹᱞᱤᱧᱟᱜ ᱱᱚᱣᱟ ᱢᱤᱫᱩᱱ ᱢᱤᱪᱷᱤᱞ ᱱᱚᱰᱮ ᱜᱮᱵᱚᱱ ᱛᱷᱩᱢ ᱫᱚᱦᱚᱭᱟ᱾ ᱟᱨ ᱡᱟᱦᱟᱸ ᱛᱤᱥ ᱜᱮ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜᱼᱟ, ᱡᱚᱛᱚ ᱵᱚᱱ ᱜᱚᱞᱯᱚᱭᱟ᱾ ᱟᱨ ᱚᱱᱟ ᱪᱮᱫ ᱞᱮᱠᱟ ᱨᱮ ᱵᱚᱱ ᱥᱚᱞᱦᱮᱭᱟ ᱱᱚᱣᱟ ᱨᱮᱭᱟᱜ ᱟᱨ ᱛᱤᱥ ᱦᱚᱸ ᱵᱟᱞᱮ ᱥᱟᱱᱛᱤ ᱨᱮᱫᱚ ᱵᱟᱞᱮ, ᱛᱷᱤᱨ ᱨᱮᱫᱚ ᱵᱟᱞᱮ ᱠᱩᱞᱤ ᱫᱚᱦᱚᱭᱟ ᱟᱯᱮ ᱠᱚᱴᱷᱮᱱ᱾ ᱟᱨ ᱠᱚᱞᱭᱟᱱ ᱵᱤᱫᱽᱨᱳᱦᱚ ᱦᱩᱭᱮᱱᱟ, ᱟᱞᱮ ᱫᱚ ᱞᱟᱲᱟᱠᱩ ᱦᱚᱲ ᱠᱟᱱᱟᱞᱮ, ᱟᱞᱮ ᱫᱚ ᱠᱟᱹᱱᱩᱱ ᱫᱚ ᱟᱞᱚᱢ ᱪᱮᱫ ᱞᱮᱭᱟ᱾ ᱟᱨ ᱱᱤᱛᱚᱜ ᱡᱷᱟᱲᱠᱷᱚᱸᱰ ᱨᱮ ᱟᱨ ᱩᱲᱤᱥᱥᱟ ᱨᱮ ᱯᱮᱥᱟ ᱠᱟᱹᱱᱩᱱ ᱞᱟᱹᱜᱩ ᱨᱮᱱᱟᱜ ᱠᱟᱛᱷᱟ ᱢᱮᱱᱟᱜᱼᱟ᱾ ᱯᱮᱥᱟ ᱠᱟᱹᱱᱩᱱ ᱨᱮ ᱢᱮᱱᱮᱜᱼᱟᱭ ᱡᱮ ᱟᱹᱛᱩ ᱢᱚᱬᱮ ᱦᱚᱲᱟᱜ ᱯᱟᱣᱟᱨ, ᱟᱹᱛᱩ ᱢᱚᱬᱮ ᱦᱚᱲᱟᱜ ᱯᱟᱣᱟᱨ ᱨᱮᱜᱮ ᱡᱚᱛᱚᱣᱟᱜ ᱢᱮᱱᱟᱜᱼᱟ᱾ ᱟᱨ ᱚᱱᱟ ᱯᱟᱣᱟᱨ ᱱᱤᱛᱚᱜ ᱛᱤᱥᱮ ᱞᱟᱹᱜᱩᱭᱟ, ᱚᱱᱟ ᱞᱟᱹᱜᱩ ᱨᱮᱱᱟᱜ ᱛᱟᱺᱜᱤ ᱨᱮ ᱢᱮᱱᱟᱜ ᱞᱮᱭᱟ᱾ ᱛᱚ ᱱᱚᱣᱟ ᱜᱤᱧ ᱢᱮᱱᱟ ᱡᱮ ᱤᱧᱟᱹᱜ ᱚᱛ ᱦᱟᱥᱟ ᱨᱮ ᱟᱢ ᱫᱚ ᱚᱠᱚᱭ? ᱤᱧᱟᱹᱜ ᱡᱟᱢᱤᱱ ᱚᱛ ᱦᱟᱥᱟ ᱨᱮ ᱵᱟᱲᱟᱭ ᱴᱟᱴᱟ ᱢᱮᱱᱟᱜᱼᱟ, ᱴᱟᱴᱟ ᱠᱳᱢᱯᱟᱱᱤ ᱦᱮᱡ ᱟᱠᱟᱱᱟᱭ, ᱩᱱᱤ ᱚᱠᱟ ᱨᱤᱱᱤᱡ ᱦᱚᱲ ᱠᱟᱱ ᱪᱚᱝᱮ, ᱨᱩᱝᱴᱟ ᱚᱠᱟ ᱨᱤᱱᱤᱡ ᱦᱚᱲ ᱠᱟᱱ ᱪᱚᱝᱮ, ᱩᱱᱤ ᱟᱞᱜᱟ ᱛᱮ ᱦᱟᱥᱟᱭ ᱧᱟᱢᱮᱭᱟ᱾ ᱟᱨ ᱥᱚᱨᱠᱟᱨ ᱨᱮ ᱥᱚᱨᱠᱟᱨ ᱚᱠᱚᱭ ᱠᱟᱱᱟ? ᱥᱚᱨᱠᱟᱨ ᱫᱚ ᱚᱠᱚᱭ? ᱥᱚᱨᱠᱟᱨ ᱢᱟ 26/4/1950 ᱠᱷᱚᱱ ᱥᱚᱝᱵᱤᱫᱷᱟᱱ ᱞᱟᱹᱜᱩ ᱟᱠᱟᱱᱟ, 15 ᱟᱜᱚᱥᱴ 1947 ᱨᱮ ᱵᱷᱟᱨᱚᱛ ᱟᱡᱟᱫ ᱟᱠᱟᱱᱟ᱾ ᱚᱱᱟ ᱢᱟᱲᱟᱝ ᱥᱟᱱᱛᱟᱲ ᱠᱚ ᱚᱠᱟ ᱞᱮᱠᱟ ᱠᱟᱱᱛᱮ? ᱢᱟᱹᱞᱤᱠ ᱠᱟᱱᱟᱞᱮ ᱢᱟᱹᱞᱤᱠ, ᱢᱟᱹᱞᱤᱠ ᱫᱚ ᱱᱚᱝᱠᱟ ᱵᱮᱯᱟᱨ᱾ ᱡᱩᱫᱤ ᱵᱟᱹᱱᱩᱜ ᱟᱨ ᱟᱠᱚ ᱠᱟᱜᱚᱡᱽ ᱠᱚᱞᱚᱢ ᱛᱮ ᱵᱚᱛᱚᱨ ᱦᱚᱪᱚ ᱵᱚᱱᱟ᱾ ᱯᱩᱞᱤᱥ ᱯᱨᱚᱥᱟᱥᱚᱱ ᱩᱱᱤ ᱪᱮᱛᱟᱱ ᱨᱮᱦᱚᱸ, ᱠᱚᱲᱟ ᱪᱮᱛᱟᱱ ᱨᱮᱦᱚᱸ ᱡᱟᱦᱟᱸ ᱞᱮᱠᱟ ᱱᱟᱦᱟᱪᱟᱨ ᱠᱚ ᱠᱟᱹᱢᱤ ᱟᱠᱟᱫ, ᱚᱱᱟ ᱢᱟ ᱛᱮᱦᱮᱧ ᱤᱭᱟᱹ ᱞᱮᱠᱷᱟᱱ ᱵᱚᱞᱚ ᱜᱚᱫᱚᱜ ᱠᱟᱱᱟ᱾ ᱠᱟᱛᱷᱟ ᱦᱩᱭᱩᱜ ᱠᱟᱱᱟ, ᱱᱚᱝᱠᱟᱱᱟᱜ ᱦᱩᱭᱩᱜ ᱜᱮᱭᱟ᱾ ᱤᱧ ᱢᱤᱫ ᱠᱟᱛᱷᱟᱧ ᱩᱭᱦᱟᱹᱨ ᱟᱵᱚᱣᱟ, ᱛᱮᱦᱮᱧ ᱚᱠᱚᱭ ᱵᱚ ᱵᱤᱨᱳᱫᱷᱮ ᱠᱟᱱᱟ, ᱩᱱᱠᱤᱱᱟᱜ ᱯᱷᱮᱠᱴᱨᱤ ᱟᱞᱚ ᱦᱩᱭᱩᱜ ᱢᱟ᱾ ᱟᱵᱚ ᱫᱚ ᱪᱤᱞᱤ ᱠᱟᱱᱟ? ᱟᱹᱫᱤᱵᱟᱹᱥᱤ ᱠᱟᱱᱟ ᱵᱚ᱾ ᱟᱵᱚ ᱫᱚ ᱪᱮᱫ ᱛᱮᱵᱚ ᱵᱟᱧᱪᱟᱣ ᱟᱠᱟᱱᱟ ᱱᱤᱛ ᱫᱷᱟᱹᱵᱤᱡ? ᱪᱟᱥᱵᱟᱥ ᱡᱚᱢ ᱧᱩ ᱠᱟᱛᱮ ᱦᱚᱲ ᱵᱟᱠᱚ ᱟᱹᱥᱩᱞ ᱠᱟᱱᱟ, ᱡᱟᱦᱟᱸ ᱥᱤᱛᱟᱹᱣ ᱠᱚ, ᱟᱹᱞᱩ ᱠᱚ, ᱥᱟᱹᱨᱩ ᱠᱚ, ᱱᱚᱣᱟ ᱠᱚ ᱡᱚᱢ ᱠᱟᱛᱮ ᱵᱚ ᱵᱟᱧᱪᱟᱣ ᱟᱠᱟᱱᱟ᱾ ᱛᱮᱦᱮᱧ ᱚᱱᱟ ᱢᱮᱱ ᱛᱮᱜᱮ ᱢᱮᱱᱮᱜᱼᱟᱭ, ᱟᱵᱚ ᱫᱚ ᱯᱷᱮᱠᱴᱨᱤ ᱛᱮᱫᱚ ᱵᱟᱵᱚ ᱵᱟᱧᱪᱟᱣᱟ, ᱟᱵᱚ ᱫᱚ ᱥᱟᱢᱱᱮ ᱡᱚᱢ ᱧᱩ ᱠᱟᱛᱮ ᱟᱨᱡᱟᱣ ᱠᱟᱛᱮ ᱵᱚ ᱵᱟᱧᱪᱟᱣ ᱦᱚᱲ, ᱚᱱᱟ ᱫᱚ ᱦᱩᱭᱩᱜ ᱠᱟᱱᱟ ᱟᱵᱚᱣᱟᱜ ᱪᱟᱥᱵᱟᱥ ᱵᱟᱧᱪᱟᱣ᱾ ᱚᱱᱟᱛᱮ ᱡᱩᱫᱤ ᱦᱟᱥᱟ ᱵᱟᱹᱱᱩᱜ ᱟᱱᱟ, ᱮᱱᱠᱷᱟᱱ ᱟᱢᱟᱜ ᱫᱟᱲᱮ ᱦᱚᱸ ᱵᱟᱹᱱᱩᱜ ᱟᱱᱟ᱾ ᱦᱟᱥᱟ ᱵᱟᱹᱱᱩᱜ ᱠᱷᱟᱱ ᱱᱚᱜᱼᱚ ᱱᱚᱝᱠᱟ ᱦᱩᱭᱩᱜ ᱫᱚᱨᱠᱟᱨ ᱠᱟᱱᱟ᱾ ᱟᱨ ᱱᱚᱝᱠᱟ ᱡᱩᱫᱤ ᱵᱟᱝ ᱵᱚᱱ ᱦᱩᱭ ᱦᱚᱪᱚᱭᱟ, ᱮᱱᱠᱷᱟᱱ ᱟᱵᱚ ᱟᱵᱚᱣᱟᱜ ᱴᱷᱟᱶ ᱠᱷᱚᱱ ᱠᱚ ᱞᱟᱜᱟ ᱵᱚᱱᱟ, ᱟᱵᱚᱣᱟᱜ ᱚᱛ ᱦᱟᱥᱟ ᱠᱷᱚᱱ ᱠᱚ ᱞᱟᱜᱟ ᱵᱚᱱᱟ, ᱟᱵᱚᱣᱟᱜ ᱵᱚᱸᱜᱟ ᱵᱩᱨᱩ ᱴᱷᱟᱶ ᱠᱷᱚᱱ ᱠᱚ ᱞᱟᱜᱟ ᱵᱚᱱᱟ᱾ ᱛᱚ ᱟᱹᱰᱤ ᱟᱹᱰᱤ ᱟᱭᱢᱟ ᱥᱟᱨᱦᱟᱣ, ᱱᱚᱝᱠᱟ ᱜᱮ ᱦᱩᱭᱩᱜ ᱫᱚᱨᱠᱟᱨ, ᱱᱚᱝᱠᱟ ᱜᱮ ᱠᱟᱱᱟ᱾ ᱟᱫᱚ ᱱᱤᱛᱚᱜ ᱩᱪᱩ ᱢᱮᱢᱵᱟᱨ ᱠᱟᱱᱟ ᱩᱱᱠᱤᱱ ᱠᱤᱱ ᱠᱟᱛᱮ ᱱᱚᱛᱮ ᱨᱮ ᱢᱮᱱᱟᱜ ᱟᱠᱟᱫ ᱠᱤᱱᱟ, ᱢᱟ ᱥᱟᱺᱜᱤᱧ ᱫᱤᱥᱚᱢ ᱠᱷᱚᱱ ᱦᱮᱡ᱾ ᱛᱮᱦᱮᱧ ᱨᱟᱭᱨᱚᱝᱯᱩᱨ ᱟᱥᱮᱠᱟ ᱟᱵᱚ ᱢᱟᱹᱡᱷᱤ ᱠᱚ ᱯᱟᱨᱜᱟᱱᱟ ᱠᱚ ᱡᱩᱢᱤᱫ ᱠᱮᱫ ᱵᱚᱱᱟ ᱟᱨ ᱢᱤᱫᱴᱤᱡ ᱫᱟᱹᱵᱤ ᱥᱟᱠᱟᱢ ᱵᱚ ᱮᱢᱮᱜᱼᱟ ᱥᱚᱨᱠᱟᱨᱤ ᱨᱟᱭᱨᱚᱝᱯᱩᱨ ᱠᱚᱞᱮᱠᱴᱚᱨ ᱥᱟᱢᱟᱝ ᱛᱮ ᱟᱨ ᱱᱚᱣᱟ ᱵᱷᱟᱨᱚᱛ ᱥᱚᱨᱠᱟᱨ ᱠᱚ ᱵᱷᱮᱡᱟᱭᱟ᱾ ᱟᱫᱚ ᱤᱱᱟᱹ ᱵᱚ ᱵᱟᱲᱟᱭᱟ ᱡᱮ ᱟᱵᱚ ᱟᱹᱫᱤᱵᱟᱹᱥᱤ ᱠᱟᱱᱟ ᱵᱚ, ᱥᱟᱱᱛᱟᱲ ᱦᱚᱯᱚᱱ ᱠᱟᱱᱟ ᱵᱚ ᱥᱮ᱾ ᱟᱫᱚ ᱵᱚ ᱵᱟᱲᱟᱭᱟ ᱡᱮ ᱵᱷᱟᱨᱚᱛ ᱡᱚᱠᱷᱚᱱ ᱵᱟᱭ ᱟᱡᱟᱫ ᱞᱮᱱᱟ ᱥᱮ, ᱩᱱ ᱡᱚᱠᱷᱚᱱ ᱟᱵᱚ ᱟᱜᱼᱥᱟᱨ ᱠᱟᱹᱯᱤ ᱛᱟᱞᱟ ᱠᱚ ᱪᱟᱞᱟᱣ ᱟᱠᱟᱫ, ᱚᱠᱚᱭ ᱪᱟᱞᱟᱣ ᱞᱟᱦᱟ? ᱵᱟᱵᱟ ᱛᱤᱞᱠᱟᱹ ᱢᱟᱹᱡᱷᱤ ᱡᱮ᱾ ᱮᱱᱠᱷᱟᱱ ᱤᱧ ᱫᱚ ᱠᱟᱹᱱᱩᱱ ᱫᱚ ᱵᱟᱢ ᱪᱮᱫᱤᱧᱟ, ᱤᱧ ᱴᱷᱮᱱ ᱠᱟᱹᱱᱩᱱ ᱪᱮᱫᱚᱜ ᱢᱮ᱾ ᱱᱚᱣᱟ ᱫᱚ ᱤᱧ ᱫᱚ ᱛᱮᱦᱮᱧ ᱥᱚᱢᱟᱡᱽ, ᱥᱟᱱᱛᱟᱲ ᱥᱚᱢᱟᱡᱽ ᱫᱚ ᱵᱟᱭ ᱢᱮᱱᱮᱜᱼᱟ᱾ ᱱᱚᱣᱟ ᱫᱚ ᱥᱚᱢᱟᱡᱽ ᱛᱚᱨᱚᱯ ᱨᱮ ᱟᱵᱚ ᱠᱚ ᱟᱨ ᱡᱟᱦᱟᱸ ᱢᱟᱹᱱᱥᱤ ᱟᱨ ᱡᱟᱦᱟᱸ ᱦᱮᱡ ᱟᱠᱟᱱᱟ, ᱟᱹᱵᱤᱱᱟᱜ ᱠᱟᱛᱷᱟ ᱵᱤᱱ ᱫᱚᱦᱚᱭᱟ ᱥᱮ? ᱯᱟᱨᱵᱚᱛᱤ ᱵᱤᱰᱩᱣᱟᱹ, ᱯᱟᱨᱵᱚᱛᱤ ᱵᱤᱰᱩᱣᱟᱹ ᱚᱠᱟ ᱥᱮᱫ ᱨᱮ ᱢᱮᱱᱟᱜ ᱟᱠᱟᱫ ᱵᱤᱱᱟ? ᱟᱹᱵᱤᱱᱟᱜ ᱠᱟᱛᱷᱟ ᱵᱤᱱ ᱫᱚᱦᱚᱭᱟ᱾ ଗ୍ରାମ ସଭା ଏଠି ଗୋଟେ ଗ୍ରାମ ସଭା ଲେଖା ହେଇଛି। ଗ୍ରାମ ସଭା ସେଇ ହିସାବରେ ହେଉଛି, କିନ୍ତୁ ଆମର ଗ୍ରାମ ସଭା ଅଛି, ଗ୍ରାମର ମୁଖ୍ୟମନ୍ତ୍ରୀ, ଚେୟାରମ୍ୟାନ୍, କୌଣସି କମ୍ପାନୀ କିମ୍ବା କୌଣସି ବିକାଶମୂଳକ କାର୍ଯ୍ୟ ହେବ, ତାହେଲେ ଆମର ମାଝି ବାବା ଯେଉଁମାନେ ଅଛନ୍ତି, ସେଇ ମାଝି ବାବାଙ୍କର ଚେୟାରମ୍ୟାନସିପରେ ସେଇ ଗ୍ରାମ ସଭା ହେବା ଜରୁରୀ ଅଟେ। ଅନ୍ୟଥା ପ୍ରତ୍ୟେକ ସମୟରେ ଆମେ ଏସବୁ ବିରୋଧ କରିବୁ। ଏହା ହିଁ ଆମ ଉପଜିଲ୍ଲାପାଳ ସବ୍ କଲେକ୍ଟର ପରିଷଦ ଜାପାନ କାତେ ଯାହା